ᱯᱨᱚᱥᱟᱥᱚᱱ ᱪᱤᱱᱛᱟᱹ ᱵᱟᱲᱟ ᱠᱮᱫ ᱞᱮ ᱡᱮ ᱟᱞᱮᱨᱮᱱ ᱜᱤᱫᱽᱨᱟᱹ ᱠᱚ ᱪᱮᱫ ᱠᱚ ᱧᱮᱞ ᱴᱷᱤᱠᱟᱹ ᱡᱚᱝᱟᱜᱼᱟ ᱦᱟᱸᱜ᱾ ᱟᱞᱮ ᱠᱚ ᱡᱩᱫᱤ ᱵᱟᱞᱮ ᱵᱚᱸᱜᱟ ᱵᱩᱨᱩᱜᱼᱟ ᱡᱟᱦᱮᱨ ᱨᱮ, ᱛᱚ ᱚᱱᱟ ᱠᱚ ᱩᱱᱠᱩ ᱠᱚ ᱦᱤᱲᱤᱧ ᱥᱟᱹᱨᱤᱭᱟ ᱦᱟᱸᱜ᱾ ᱚᱱᱟ ᱠᱷᱟᱹᱛᱤᱨ ᱛᱮ ᱟᱞᱮ ᱡᱩᱢᱤᱫ ᱠᱟᱛᱮ ᱞᱮ, ᱟᱫᱚ ᱚᱱᱟ 25 ᱥᱮᱨᱢᱟ ᱵᱷᱤᱛᱤᱨ ᱨᱮ ᱪᱮᱫᱟᱜ ᱵᱟᱯᱮ ᱩᱭᱦᱟᱹᱨ ᱞᱮᱫ ᱛᱟᱦᱮᱸᱫ? ᱛᱮᱦᱮᱧ ᱪᱮᱫᱟᱜ ᱩᱭᱦᱟᱹᱨ ᱦᱮᱡ ᱟᱫ ᱯᱮᱭᱟ? ᱟᱫᱚᱞᱮ ᱩᱭᱦᱟᱹᱨ ᱵᱟᱲᱟ ᱠᱮᱫᱼᱟ ᱡᱮ ᱵᱷᱟᱸᱰᱟᱱ ᱠᱚ ᱵᱟᱯᱞᱟ ᱠᱚᱨᱮ ᱡᱮᱨᱚᱠᱚᱢ ᱢᱟᱹᱡᱷᱤ ᱵᱚᱱ ᱛᱤᱸᱜᱩᱱᱟ, ᱚᱱᱠᱟ ᱢᱟ ᱛᱤᱸᱜᱩᱱ ᱠᱟᱱᱟᱞᱮ, ᱠᱷᱟᱹᱞᱤ ᱞᱟᱹᱭ ᱢᱚᱛᱚ ᱜᱮ ᱦᱟᱸᱜ ᱥᱮ, ᱠᱤᱱᱛᱩ ᱠᱟᱹᱢᱤ ᱛᱮᱫᱚ ᱵᱟᱝ ᱦᱩᱭᱩᱜ ᱠᱟᱱᱟ᱾ ᱚᱱᱟ ᱜᱮ ᱵᱟᱝ, ᱟᱵᱚ ᱵᱚᱱ ᱛᱤᱸᱜᱩᱱᱟ ᱢᱟᱱᱮ ᱫᱚ ᱡᱟᱦᱮᱨ ᱵᱚᱱ ᱠᱮᱴᱮᱡ ᱨᱩᱣᱟᱹᱲᱟ, ᱟᱵᱚ ᱢᱟᱹᱡᱷᱤ ᱵᱚᱱ ᱛᱤᱸᱜᱩᱱᱟ᱾ ᱟᱫᱚ ᱱᱚᱣᱟ ᱫᱚ ᱛᱤᱱᱟᱹᱜ ᱥᱮᱨᱢᱟ ᱞᱟᱹᱜᱤᱫ ᱟᱨᱦᱚᱸ ᱦᱟᱸᱜ ᱯᱮ ᱱᱚᱝᱠᱟ ᱯᱮ ᱵᱮᱨᱮᱫ ᱨᱩᱣᱟᱹᱲᱮᱜᱼᱟ ᱟᱨ ᱛᱤᱱᱟᱹᱜ ᱥᱮᱨᱢᱟ ᱯᱚᱨᱮ ᱟᱨᱦᱚᱸ ᱯᱮ ᱵᱟᱝᱟ, ᱡᱟᱭᱡᱩᱜᱽ ᱞᱟᱹᱜᱤᱫ ᱡᱤᱭᱟᱹᱲ ᱞᱮ ᱫᱚᱦᱚᱭᱟᱞᱮ᱾ ᱟᱹᱰᱤ ᱟᱭᱢᱟ ᱥᱟᱨᱦᱟᱣ ᱜᱚᱢᱠᱮ᱾ ᱟᱢ ᱫᱚ ᱱᱟᱭᱠᱮ᱾ ᱤᱧᱟᱹᱜ ᱧᱩᱛᱩᱢ ᱫᱚ ᱨᱮᱵᱛᱟ ᱢᱩᱨᱢᱩ᱾ ᱠᱩᱞᱤ ᱢᱮ ᱦᱟᱸᱜ᱾ ᱟᱡ ᱮ ᱠᱩᱞᱤ ᱢᱮ, ᱟᱢ ᱞᱟᱹᱭᱟᱭᱟ᱾ ᱢᱟᱥᱮ ᱟᱵᱤᱱᱟᱜ ᱧᱩᱛᱩᱢ ᱞᱟᱹᱭ ᱵᱤᱱ᱾ ᱤᱧᱟᱹᱜ ᱧᱩᱛᱩᱢ ᱦᱩᱭᱩᱜ ᱠᱟᱱᱟ ᱨᱮᱱᱴᱟ ᱢᱩᱨᱢᱩ᱾ ᱟᱹᱵᱤᱱ ᱱᱚᱰᱮᱱ ᱚᱠᱚᱭ ᱠᱟᱱᱟ ᱵᱤᱱ? ᱢᱟᱹᱡᱷᱤ ᱵᱟᱵᱟ᱾ ᱱᱟᱭᱠᱮ ᱠᱟᱱᱟ ᱵᱤᱱ? ᱱᱟᱭᱠᱮ ᱠᱟᱱᱟ ᱵᱤᱱ? ᱦᱳᱭ᱾ ᱟᱨ ᱛᱮᱦᱮᱧ ᱪᱤᱞᱤ ᱠᱚᱵᱤᱱ ᱵᱟᱠᱷᱮᱬ ᱠᱮᱫ ᱠᱚᱣᱟ ᱱᱚᱣᱟ ᱡᱟᱦᱮᱨ ᱨᱮ, ᱞᱟᱹᱭ ᱵᱤᱱ ᱥᱮ ᱪᱮᱫᱟᱜ ᱵᱤᱱ ᱵᱟᱠᱷᱮᱬ ᱠᱮᱫ ᱠᱚᱣᱟ? ᱱᱚᱣᱟ ᱨᱮ ᱢᱟᱨᱟᱝ ᱵᱩᱨᱩ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱟᱨ ᱱᱩᱭ ᱦᱚᱸ ᱥᱤᱢᱟᱹ ᱵᱚᱸᱜᱟ᱾ ᱟᱨ ᱮᱴᱟᱜ ᱵᱚᱸᱜᱟ ᱵᱩᱨᱩ ᱠᱚ ᱱᱚᱰᱮ ᱵᱟᱹᱱᱩᱜ ᱠᱚᱣᱟ? ᱛᱚ ᱱᱚᱰᱮ ᱫᱚ ᱛᱤᱱᱟᱹᱜ ᱦᱚᱲ ᱯᱮ ᱥᱮᱴᱮᱨ ᱟᱠᱟᱱᱟ ᱴᱚᱞᱟ ᱠᱷᱚᱱᱟᱜ? ᱡᱷᱚᱛᱚ ᱦᱚᱲ ᱥᱮ ᱟᱨ ᱚᱠᱚᱭ ᱠᱚ ᱵᱟᱠᱚ ᱦᱮᱡ ᱟᱠᱟᱱᱟ? ᱡᱷᱚᱛᱚ ᱦᱚᱲ ᱜᱮᱞᱮ ᱦᱮᱡ ᱟᱠᱟᱱᱟ᱾ ᱦᱮᱡ ᱟᱠᱟᱱᱟ᱾ ᱛᱚ ᱟᱹᱵᱤᱱ ᱥᱟᱱᱟᱢ ᱦᱚᱲ ᱠᱚ ᱵᱟᱠᱷᱨᱟ ᱪᱮᱫ ᱵᱤᱱ ᱵᱟᱠᱷᱮᱬ ᱠᱮᱜᱼᱟ? ᱵᱮᱥ ᱜᱮ ᱵᱩᱜᱤ ᱵᱟᱹᱲᱤᱡ ᱛᱟᱦᱮᱱ ᱢᱟ, ᱛᱟᱦᱮᱱ ᱢᱟ᱾ ᱱᱚᱣᱟ ᱞᱮ ᱛᱤᱸᱜᱩ ᱨᱩᱣᱟᱹᱲᱮᱜᱼᱟ᱾ ᱟᱹᱰᱤ ᱟᱭᱢᱟ ᱥᱟᱨᱦᱟᱣ᱾ ᱚᱠᱚᱭ ᱠᱚ ᱵᱷᱟᱹᱜᱤ ᱧᱚᱜ ᱯᱮ ᱨᱚᱲ ᱫᱟᱲᱮᱭᱟᱜ ᱠᱟᱱᱟ? ᱚᱲᱟᱜ ᱛᱟᱹᱞᱤᱧ ᱫᱚ ᱦᱩᱭᱩᱜ ᱠᱟᱱᱟ ᱯᱚᱫᱤᱢᱟ᱾ ᱪᱮᱫ ᱠᱟᱨᱚᱱ ᱤᱫᱤ ᱠᱟᱛᱮ ᱱᱚᱣᱟ ᱡᱟᱦᱮᱨ ᱯᱮ ᱵᱚᱱᱫ ᱞᱮᱫᱼᱟ, ᱞᱟᱹᱭ ᱵᱤᱱ? ᱡᱟᱦᱮᱨ ᱫᱚ ᱱᱚᱣᱟ ᱠᱟᱨᱚᱱ ᱤᱫᱤ ᱠᱟᱛᱮ ᱵᱚᱱᱫ ᱞᱮᱱᱟ, ᱯᱟᱹᱦᱤᱞ ᱦᱟᱲᱟᱢ ᱦᱟᱯᱲᱟᱢ ᱠᱚᱠᱚ ᱵᱚᱸᱜᱟ ᱤᱫᱤᱭᱮᱫ ᱛᱟᱦᱮᱸᱫ᱾ ᱩᱱᱠᱩ ᱫᱟᱱᱟᱝ ᱯᱚᱨᱮ ᱟᱞᱮ ᱠᱚ ᱩᱱ ᱡᱚᱦᱚᱜ ᱠᱟᱹᱴᱤᱡ ᱠᱟᱹᱴᱤᱡ ᱞᱮ ᱛᱟᱦᱮᱸ ᱠᱟᱱᱟ᱾ ᱡᱮᱦᱮᱛᱩ ᱡᱟᱦᱮᱨ ᱤᱫᱤ ᱠᱟᱛᱮ ᱟᱞᱮᱭᱟᱜ ᱠᱳᱱᱳ ᱜᱮᱭᱟᱱ ᱟᱞᱮ ᱵᱷᱤᱛᱤᱨ ᱨᱮ ᱵᱟᱝ ᱵᱚᱞᱚ ᱞᱮᱱ ᱛᱟᱦᱮᱸᱫ᱾ ᱟᱯᱮ ᱦᱚᱸᱛᱚ ᱠᱚ ᱧᱮᱞ ᱪᱮᱫ ᱦᱚᱴᱚᱣᱟᱜ ᱯᱮ ᱛᱟᱦᱮᱸᱫ ᱥᱮ ᱵᱟᱝ? ᱧᱮᱞ ᱫᱚᱠᱚ ᱧᱮᱞ ᱪᱮᱫ ᱦᱚᱴᱚᱣᱟᱫ ᱜᱮ ᱞᱮ ᱛᱟᱦᱮᱸᱫ, ᱢᱮᱱᱠᱷᱟᱱ ᱚᱱᱟ ᱡᱤᱱᱤᱥ ᱴᱷᱤᱠ ᱥᱟᱺᱦᱤᱡ ᱜᱩᱨᱩᱛᱛᱚᱨᱚ ᱧᱚᱜ ᱟᱞᱮ ᱵᱟᱞᱮ ᱦᱟᱛᱟᱣ ᱞᱮᱫ ᱛᱟᱦᱮᱸᱫ᱾ ᱟᱞᱮ ᱫᱷᱟᱨᱮ ᱯᱟᱥᱮ ᱴᱚᱞᱟ ᱠᱚᱨᱮ ᱡᱚᱠᱷᱚᱱ ᱠᱚ ᱵᱟᱯᱞᱟᱜ, ᱟᱢᱚᱨ ᱵᱟᱦᱟᱜ ᱠᱟᱱᱟ ᱠᱚ, ᱢᱟᱜ ᱢᱚᱬᱮᱜ ᱠᱟᱱᱟ ᱠᱚ, ᱢᱟᱜᱽ ᱥᱤᱢ ᱠᱚ ᱡᱚᱢᱮᱫ ᱠᱚᱣᱟ, ᱟᱞᱮ ᱴᱚᱞᱟ ᱨᱮ ᱡᱚᱠᱷᱚᱱ ᱚᱱᱟ ᱵᱟᱞᱮ ᱠᱟᱹᱢᱤ ᱫᱟᱲᱮᱭᱟᱜ ᱠᱟᱱᱟ, ᱮᱱᱠᱷᱟᱱ ᱟᱞᱮ ᱦᱚᱸ ᱠᱟᱹᱡ ᱥᱟᱱᱛᱟᱲ ᱠᱷᱮᱨᱣᱟᱲ ᱦᱚᱯᱚᱱ ᱠᱟᱛᱮ ᱞᱟᱡᱟᱣ ᱯᱟᱲᱟ ᱧᱚᱜ ᱞᱮ ᱵᱩᱡᱷᱟᱹᱣ ᱧᱚᱜ ᱠᱮᱜᱼᱟ᱾ ᱚᱱᱟᱛᱮ ᱟᱫᱚ ᱥᱟᱱᱟᱢ ᱱᱚᱰᱮ ᱟᱯᱮ ᱱᱚᱣᱟ ᱴᱚᱞᱟ ᱨᱮ ᱧᱮᱞᱚᱜ ᱠᱟᱱᱟ, ᱮᱴᱟᱜ ᱮᱴᱟᱜ ᱟᱯᱮ ᱚᱲᱟᱜ ᱠᱚᱨᱮ ᱪᱤᱛᱟᱹᱨ ᱠᱚ, ᱢᱟᱱᱮ ᱫᱤᱠᱩ ᱪᱷᱟᱹᱛᱤᱠᱟᱜ ᱵᱚᱸᱜᱟ ᱠᱚᱣᱟᱜ ᱪᱤᱛᱟᱹᱨ ᱠᱚ ᱢᱮᱱᱟᱜᱼᱟ, ᱚᱱᱟ ᱤᱫᱤ ᱠᱟᱛᱮ ᱟᱹᱵᱤᱱ ᱪᱮᱫ ᱵᱤᱱ ᱢᱮᱱᱟ? ᱢᱟ ᱞᱟᱹᱭ ᱵᱤᱱ ᱥᱮ᱾ ᱟᱫᱚ ᱜᱚᱢᱠᱮ, ᱠᱟᱛᱷᱟ ᱦᱩᱭᱩᱜ ᱠᱟᱱᱟ ᱱᱚᱣᱟ, ᱟᱡ ᱠᱚ ᱫᱤᱨᱜᱷᱚ 25 ᱵᱚᱨᱥᱚ ᱦᱩᱭᱱᱟ ᱡᱚᱠᱷᱚᱱ ᱡᱟᱦᱮᱨ ᱜᱟᱲ ᱵᱚᱱᱫ ᱛᱟᱦᱮᱸ ᱠᱟᱱ ᱛᱟᱞᱮᱭᱟ, ᱤᱱᱟᱹ ᱵᱷᱤᱛᱤᱨ ᱨᱮ ᱟᱞᱮᱭᱟᱜ ᱤᱭᱩᱱᱤᱴ ᱨᱟᱹᱯᱩᱫ ᱮᱱ ᱛᱟᱞᱮᱭᱟ᱾ ᱤᱭᱩᱱᱤᱴ ᱨᱟᱹᱯᱩᱫ ᱮᱱ ᱠᱷᱟᱱ ᱡᱮ ᱡᱮᱢᱚᱱ ᱦᱚᱲ ᱪᱮᱫ ᱠᱚ ᱪᱤᱠᱟᱹᱭᱮᱱᱟ, ᱡᱮ ᱡᱟᱦᱟᱨ ᱪᱷᱟᱹᱛᱤᱠ ᱵᱚᱸᱜᱟ ᱟᱨ ᱵᱟᱝ ᱟᱭᱢᱟ ᱵᱚᱸᱜᱟ ᱠᱚ ᱥᱮᱵᱟᱣᱟᱱ ᱛᱟᱦᱮᱸᱫ᱾ ᱟᱫᱚ ᱩᱱᱠᱩ ᱥᱟᱱᱟᱢ ᱦᱚᱲ ᱠᱚ ᱴᱷᱟᱹᱣᱠᱟᱹ ᱠᱟᱛᱮᱫ ᱱᱚᱣᱟ ᱞᱮ ᱪᱤᱱᱛᱟᱹ ᱠᱮᱜᱼᱟ ᱡᱮ ᱟᱵᱚ ᱫᱚ ᱚᱱᱟ ᱠᱚᱫᱚ ᱵᱚᱱ ᱵᱟᱫ ᱜᱤᱰᱤ ᱠᱟᱜᱼᱟ᱾ ᱟᱵᱚ ᱠᱷᱮᱨᱣᱟᱲ ᱡᱟᱹᱛᱤᱭᱟᱜ, ᱟᱵᱚ ᱠᱷᱮᱨᱣᱟᱲ ᱱᱟᱯᱟᱭ ᱧᱚᱜ ᱥᱟᱱᱟᱢ ᱦᱚᱲ ᱠᱚᱵᱚᱱ ᱛᱟᱦᱮᱱᱟ, ᱚᱱᱟ ᱠᱚ ᱪᱤᱱᱛᱟᱹ ᱫᱷᱟᱨᱟ ᱠᱟᱛᱮᱫ ᱟᱫᱚ ᱱᱤᱛᱚᱜ ᱫᱚ ᱱᱚᱣᱟ ᱫᱚᱞᱮ ᱵᱚᱸᱜᱟ ᱠᱮᱜᱼᱟ᱾ ᱟᱨ ᱚᱱᱟ ᱪᱷᱟᱹᱛᱤᱠ ᱠᱚᱣᱟᱜ ᱡᱟᱦᱟᱸ ᱯᱷᱳᱴᱳ ᱢᱚᱴᱳ ᱮᱢᱟᱱ ᱛᱮᱭᱟᱜ ᱛᱟᱦᱮᱸ ᱠᱟᱱᱟ, ᱚᱱᱟ ᱠᱚᱫᱚ ᱜᱟᱰᱟ ᱥᱮᱫ ᱞᱮ ᱵᱚᱦᱮᱞ ᱜᱤᱰᱤ ᱠᱟᱫᱟ᱾ ᱟᱹᱰᱤ ᱟᱭᱢᱟ ᱥᱟᱨᱦᱟᱣ ᱜᱚᱢᱠᱮ᱾ ᱡᱚᱦᱟᱨ ᱜᱮ᱾ ᱢᱟᱥᱮ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱡᱚᱦᱟᱨ ᱜᱮ᱾ ᱤᱧᱟᱹᱜ ᱩᱯᱨᱩᱢ ᱫᱚ, ᱤᱧᱟᱹᱜ ᱧᱩᱛᱩᱢ ᱦᱩᱭᱱᱟ ᱫᱟᱹᱠᱷᱤᱱ ᱢᱩᱨᱢᱩ᱾ ᱟᱨ ᱟᱵᱚ ᱩᱰᱤᱥᱟ ᱯᱚᱱᱚᱛ ᱵᱟᱞᱮᱥᱚᱨ ᱡᱤᱞᱟᱹ ᱵᱟᱹᱞᱤᱭᱟᱹᱯᱟᱲ ᱵᱞᱚᱠ ᱰᱤᱜᱽᱨᱤᱯᱟᱹᱦᱤ ᱪᱟᱸᱜᱟ ᱥᱮᱢᱞᱮᱫ ᱨᱤᱱᱤᱡ ᱯᱟᱨᱥᱮᱛ ᱜᱚᱢᱠᱮ ᱟᱨ ᱢᱟᱪᱮᱛ ᱦᱚᱸ᱾ ᱟᱫᱚ ᱜᱚᱢᱠᱮ, ᱱᱚᱰᱮ ᱪᱮᱫᱟᱜ ᱟᱹᱵᱤᱱ ᱦᱮᱡ ᱟᱠᱟᱱᱟ ᱱᱚᱰᱮ? ᱟᱨ ᱱᱚᱰᱮ ᱞᱤᱧ ᱦᱮᱡ ᱟᱠᱟᱱᱟ, ᱱᱚᱰᱮᱱ ᱠᱚ ᱢᱟᱹᱡᱷᱤ ᱢᱚᱬᱮ ᱢᱟᱯᱟᱧᱡᱤ ᱠᱚ, ᱟᱹᱛᱩ ᱦᱚᱲ ᱠᱚ, ᱟᱭᱳ ᱠᱚ, ᱵᱚᱭᱦᱟ ᱢᱤᱥᱨᱟ ᱠᱚ, ᱥᱟᱱᱟᱢ ᱦᱚᱲ ᱜᱮ ᱱᱚᱰᱮ ᱠᱚ ᱱᱮᱣᱛᱟ ᱠᱮᱫ ᱵᱚᱱᱟ ᱟᱨ ᱠᱚ ᱰᱚᱜᱚᱨ ᱠᱮᱫ ᱵᱚᱱᱟ ᱡᱮ, "ᱜᱚᱢᱠᱮ, ᱟᱹᱵᱤᱱ ᱢᱟ ᱡᱟᱹᱛᱤ ᱥᱟᱶᱛᱟ ᱞᱟᱹᱜᱤᱫ ᱫᱮᱥ ᱫᱤᱥᱚᱢ ᱜᱚᱴᱟ ᱵᱤᱱ ᱫᱟᱬᱟᱱ ᱠᱟᱱᱟ ᱟᱨ ᱵᱤᱱ ᱠᱟᱹᱢᱤ ᱠᱟᱱᱟ᱾ ᱟᱫᱚ ᱟᱞᱮ ᱦᱚᱸ ᱱᱚᱝᱠᱟ ᱢᱤᱫᱴᱟᱝ, ᱢᱟᱱᱮ, 25 ᱥᱮᱨᱢᱟ, ᱢᱟᱱᱮ, 25 ᱵᱚᱪᱷᱚᱨ ᱦᱩᱭᱱᱟ ᱡᱟᱦᱮᱨ ᱞᱮ ᱰᱷᱤᱞᱟᱹᱣ ᱠᱟᱜᱼᱟ᱾ ᱟᱫᱚ ᱟᱹᱵᱤᱱ ᱦᱮᱡ ᱠᱟᱛᱮᱫ ᱟᱹᱵᱤᱱᱟᱜ ᱛᱤ ᱛᱮ ᱠᱟᱹᱡ ᱟᱞᱮ ᱱᱚᱰᱮ ᱡᱟᱦᱮᱨ ᱠᱟᱹᱡ ᱞᱮ, ᱚᱱᱟ ᱡᱟᱦᱟᱸ ᱞᱮ ᱰᱷᱤᱞᱟᱹᱣ ᱟᱠᱟᱫ ᱡᱟᱦᱮᱨ ᱜᱟᱲ, ᱚᱱᱟ ᱫᱚᱦᱲᱟ ᱞᱮ ᱵᱮᱨᱮᱫ ᱨᱩᱣᱟᱹᱲᱟ, ᱟᱞᱮ ᱞᱮ ᱟᱥᱚᱜ ᱠᱟᱱᱟ᱾ ᱚᱱᱟ ᱠᱷᱟᱹᱛᱤᱨ ᱟᱫᱚ ᱜᱚᱢᱠᱮ, ᱱᱚᱰᱮ ᱪᱮᱫ ᱞᱮᱠᱟ, ᱛᱤᱱᱟᱹᱜ ᱱᱟᱯᱟᱭ ᱛᱮ ᱵᱮᱨᱮᱫ ᱨᱩᱣᱟᱹᱲ ᱦᱩᱭᱱᱟ ᱥᱮ ᱟᱨᱦᱚᱸ ᱪᱮᱫ ᱮᱴᱠᱮᱴᱚᱬᱮ ᱠᱚ ᱪᱮᱫ ᱠᱚ ᱛᱟᱦᱮᱸᱭᱮᱱᱟ? ᱟᱨ ᱱᱚᱰᱮ ᱫᱚ ᱱᱟᱦᱟᱜ ᱱᱤᱛᱚᱜ ᱱᱚᱣᱟ ᱡᱟᱭᱜᱟ ᱠᱚ ᱥᱟᱯᱷᱟ ᱦᱩᱭᱮᱱᱟ ᱟᱨ ᱥᱟᱨᱡᱚᱢ ᱵᱟᱦᱟ ᱠᱚ ᱨᱚᱦᱚᱭ ᱦᱩᱭᱮᱱᱟ ᱜᱟᱲ ᱨᱮ᱾ ᱟᱨ ᱥᱟᱶᱛᱮ ᱟᱫᱚ ᱵᱚᱸᱜᱟ ᱵᱩᱨᱩ ᱠᱚ ᱱᱚᱰᱮ ᱠᱟᱹᱡ ᱠᱚ ᱛᱷᱟᱯᱚᱱ ᱮᱱᱟ ᱟᱨ ᱵᱟᱦᱟ ᱠᱚ ᱪᱟᱞ ᱮᱱᱟ ᱟᱨ ᱱᱚᱰᱮ ᱥᱩᱱᱩᱢ ᱥᱤᱸᱫᱩᱨ ᱠᱚ ᱟᱬᱜᱚ ᱟᱠᱟᱱᱟ᱾ ᱱᱤᱭᱟᱹ ᱛᱟᱭᱚᱢ ᱱᱟᱦᱟᱜ ᱟᱫᱚ ᱱᱟᱦᱟᱜ ᱱᱤᱭᱟᱹ ᱫᱚ ᱱᱚᱜᱼᱚᱭ ᱡᱮ ᱪᱟᱞᱟᱜ ᱠᱟᱱ ᱫᱚ ᱵᱟᱦᱟ ᱵᱚᱸᱜᱟ ᱱᱟᱦᱟᱜ ᱱᱤᱛᱚᱜ ᱦᱚᱸᱭ ᱪᱟᱹᱞᱩ ᱟᱠᱟᱱᱟ᱾ ᱟᱫᱚ ᱱᱤᱭᱟᱹ ᱛᱟᱭᱚᱢ ᱟᱨᱦᱚᱸ ᱠᱚ ᱥᱟᱯᱲᱟᱜᱼᱟ ᱱᱟᱦᱟᱜ ᱵᱟᱦᱟ, ᱢᱟᱱᱮ ᱵᱟᱦᱟ ᱵᱚᱸᱜᱟ ᱱᱟᱦᱟᱜ ᱱᱚᱣᱟ ᱜᱟᱲ ᱨᱮᱠᱚ ᱱᱤᱛᱚᱜ ᱫᱚ ᱱᱟᱦᱟᱜ ᱠᱟᱠᱟ ᱚᱱᱮ ᱱᱟᱦᱟᱜ ᱟᱨ ᱠᱚ ᱚᱠᱚᱭ ᱱᱚᱣᱟ ᱞᱤᱥᱴ ᱨᱮ ᱱᱟᱦᱟᱜ ᱢᱟᱱᱮ ᱡᱟᱦᱮᱨ ᱠᱚ ᱵᱟᱹᱱᱩᱜ ᱛᱟᱠᱚ ᱫᱚ, ᱢᱟᱱᱮ ᱡᱟᱦᱮᱨ ᱠᱚ, ᱢᱟᱱᱮ ᱴᱚᱞᱟ ᱨᱮ ᱢᱮᱱᱟᱜ ᱛᱟᱠᱚᱣᱟ, ᱡᱟᱦᱮᱨ ᱵᱟᱹᱱᱩᱜ ᱛᱟᱠᱚᱣᱟ, ᱚᱱᱟ ᱠᱟᱛᱷᱟ ᱱᱟᱦᱟᱜ ᱨᱚᱲ ᱛᱟᱞᱟᱝ ᱵᱤᱱ᱾ ᱦᱳᱭ᱾ ᱢᱟᱥᱴᱟᱨ ᱡᱤ᱾ ᱟᱫᱚ ᱱᱚᱣᱟ ᱚᱱᱠᱟ ᱠᱟᱛᱮ ᱱᱚᱰᱮ ᱱᱟᱦᱟᱜ ᱛᱷᱟᱯᱚᱱ ᱦᱩᱭᱱᱟ᱾ ᱱᱚᱣᱟ ᱫᱚ ᱦᱩᱭᱱᱟ ᱟᱵᱚ ᱵᱟᱞᱮᱥᱚᱨ ᱡᱤᱞᱟᱹ ᱵᱚᱥᱛᱟ ᱵᱞᱚᱠ ᱯᱚᱫᱤᱢᱟ ᱟᱹᱛᱩ᱾ ᱟᱫᱚ ᱱᱤᱛᱚᱜ ᱫᱚ ᱢᱚᱫᱷᱩᱥᱩᱫᱚᱱ ᱢᱩᱨᱢᱩ ᱱᱟᱦᱟᱜ ᱱᱚᱣᱟ ᱢᱟᱹᱡᱷᱤ ᱜᱚᱨᱟᱢ ᱛᱮ ᱱᱚᱰᱮ ᱵᱚᱱ ᱦᱮᱡ ᱟᱠᱟᱱᱟ, ᱟᱨ ᱱᱟᱭᱠᱮ ᱵᱟᱵᱟ ᱫᱚ ᱱᱟᱦᱟᱜ ᱨᱮᱱᱴᱟ ᱢᱩᱨᱢᱩ, ᱟᱨ ᱥᱟᱶᱛᱮ ᱥᱩᱱᱤᱞ ᱢᱩᱨᱢᱩ, ᱟᱨ ᱟᱭᱢᱟ ᱱᱚᱰᱮ ᱜᱚᱢᱠᱮ ᱠᱚ, ᱟᱭᱳ ᱠᱚ, ᱡᱚᱛᱚ ᱦᱚᱲ ᱦᱚᱸ ᱠᱚ ᱛᱤᱸᱜᱩ ᱟᱠᱟᱱᱟ ᱱᱟᱦᱟᱜ ᱱᱚᱰᱮ ᱡᱚᱛᱚ ᱠᱚ᱾ ᱟᱫᱚ ᱩᱱᱠᱩ ᱠᱟᱛᱮ ᱱᱚᱰᱮ ᱞᱮ ᱟᱫᱚ ᱜᱚᱢᱠᱮ, ᱱᱚᱣᱟ ᱡᱮ ᱱᱚᱣᱟ ᱰᱤᱥᱴᱨᱤᱠᱴ ᱨᱮ ᱧᱮᱞᱚᱜ ᱠᱟᱱᱟ, ᱟᱹᱰᱤ ᱟᱭᱢᱟ ᱴᱷᱟᱶ ᱨᱮᱜᱮ ᱫᱤᱥᱚᱢ ᱠᱟᱛᱮ ᱢᱮᱱᱟᱜ ᱠᱚᱣᱟ, ᱛᱚ ᱴᱚᱞᱟ ᱠᱟᱛᱮ ᱢᱮᱱᱟᱜ ᱠᱚᱣᱟ, ᱚᱱᱟ ᱠᱚᱨᱮ ᱵᱚᱸᱜᱟ ᱵᱩᱨᱩ ᱵᱟᱭ ᱦᱩᱭᱩᱜ ᱠᱟᱱᱟ, ᱚᱱᱟ ᱤᱫᱤ ᱠᱟᱛᱮ ᱪᱮᱫ ᱵᱤᱱ ᱞᱟᱹᱭᱟ? ᱡᱟᱦᱟᱸ ᱠᱚᱨᱮ ᱵᱟᱭ ᱦᱩᱭᱩᱜ ᱠᱟᱱᱟ, ᱡᱟᱦᱟᱸ ᱠᱚᱨᱮ ᱡᱟᱦᱮᱨ ᱜᱟᱲ ᱵᱟᱹᱱᱩᱜ ᱟᱹᱱᱤᱡ ᱠᱤ ᱵᱟᱭ ᱦᱩᱭᱩᱜ ᱠᱟᱱᱟ, ᱚᱱᱟ ᱴᱚᱞᱟ ᱨᱮᱫᱚ ᱢᱟᱱᱮ ᱥᱩᱠ ᱥᱟᱶᱟᱨ ᱡᱤᱱᱤᱥ ᱢᱟᱱᱮ ᱵᱟᱝ ᱧᱟᱢᱚᱜᱚᱜᱼᱟ᱾ ᱟᱨ ᱱᱟᱱᱟ ᱯᱤᱲᱟᱹ ᱚᱸᱰᱮ ᱮᱴᱠᱮᱴᱚᱬᱮ, ᱟᱨ ᱦᱚᱲ ᱵᱟᱠᱚ ᱜᱟᱯᱟᱱᱟ, ᱵᱟᱝᱠᱷᱟᱱ ᱨᱳᱜᱽ ᱟᱡᱟᱨ ᱠᱚ, ᱚᱱᱠᱟ ᱱᱟᱱᱟ ᱯᱤᱲᱟᱹ ᱢᱟᱱᱮ ᱧᱟᱢᱚᱜᱚᱜᱼᱟ᱾ ᱡᱩᱫᱤ ᱡᱟᱦᱮᱨ ᱵᱟᱵᱚᱱ ᱵᱮᱨᱮᱫᱟ, ᱡᱟᱦᱮᱨ ᱡᱩᱫᱤ ᱵᱚᱱ ᱰᱷᱤᱞᱟᱹᱣᱟ, ᱟᱵᱚ ᱵᱚᱱ ᱰᱷᱤᱞᱟᱹᱜᱼᱟ᱾ ᱮᱱᱠᱷᱟᱱ ᱜᱩᱨᱩ ᱜᱚᱢᱠᱮ ᱞᱟᱹᱭ ᱠᱟᱜᱼᱟ ᱡᱮ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮ, ᱨᱚᱲᱮᱢ ᱟᱫ ᱞᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾" ᱟᱫᱚ ᱡᱩᱫᱤ ᱫᱷᱚᱨᱚᱢ, ᱱᱚᱣᱟ ᱫᱚ ᱫᱷᱚᱨᱚᱢ ᱜᱟᱲ ᱠᱟᱱᱟ, ᱟᱵᱚ ᱡᱟᱦᱟᱸ ᱡᱟᱦᱮᱨ ᱜᱟᱲ, ᱟᱵᱚ ᱥᱟᱨᱱᱟ ᱫᱷᱚᱨᱚᱢ ᱡᱟᱦᱮᱨ ᱜᱟᱲ ᱠᱟᱱᱟ, ᱟᱨ ᱚᱱᱟ ᱫᱷᱚᱨᱚᱢᱮᱢ ᱟᱫ ᱞᱮᱠᱷᱟᱱ, ᱟᱨ ᱵᱚᱸᱜᱟ ᱵᱩᱨᱩᱢ ᱟᱫ ᱠᱮᱫ ᱠᱚᱣᱟ, ᱵᱚᱸᱜᱟ ᱵᱩᱨᱩᱢ ᱟᱫ ᱠᱮᱫ ᱠᱚ ᱠᱷᱟᱱ ᱟᱢᱟᱜ ᱫᱟᱲᱮ ᱦᱚᱸᱢ ᱟᱫ ᱠᱮᱜᱼᱟ, ᱟᱢᱟᱜ ᱥᱩᱠ ᱥᱟᱶᱟᱨ ᱦᱚᱸᱢ ᱟᱫ ᱠᱮᱜᱼᱟ᱾ ᱡᱟᱦᱟᱸᱛᱮ ᱟᱵᱚᱣᱟᱜ ᱥᱟᱱᱟᱢ ᱞᱮᱠᱟᱱᱟᱜ ᱡᱟᱱᱟᱢ ᱠᱷᱚᱱ ᱜᱩᱡᱩᱜ ᱫᱷᱟᱹᱵᱤᱡ ᱡᱟᱦᱟᱸ ᱛᱤᱱᱟᱹᱜ ᱥᱩᱠ ᱥᱟᱶᱟᱨ ᱧᱟᱢ ᱨᱮᱱᱟᱜ ᱠᱟᱛᱷᱟ, ᱚᱱᱟ ᱫᱚ ᱱᱚᱣᱟ ᱡᱟᱦᱮᱨ ᱜᱟᱲ ᱨᱮᱵᱚᱱ ᱧᱟᱢᱟ᱾ ᱟᱫᱚ ᱜᱚᱢᱠᱮ, ᱱᱚᱛᱮ ᱧᱮᱞᱚᱜ ᱠᱟᱱᱟ, ᱟᱫᱚ ᱡᱟᱦᱟᱸ ᱴᱚᱞᱟ ᱠᱚᱨᱮ ᱱᱟᱜ ᱵᱟᱹᱱᱩᱜ ᱟᱹᱱᱤᱡ, ᱚᱱᱟ ᱠᱚᱨᱮ ᱫᱚ ᱚᱱᱟ ᱥᱩᱠ ᱥᱟᱶᱟᱨ ᱡᱤᱱᱤᱥ ᱵᱟᱠᱚ ᱟᱹᱜᱩ ᱫᱟᱲᱮᱭᱟᱜᱼᱟ᱾ ᱱᱚᱣᱟ ᱵᱟᱞᱮᱥᱚᱨ ᱰᱤᱥᱴᱨᱤᱠᱴ ᱨᱮ ᱜᱚᱢᱠᱮ ᱧᱮᱞᱚᱜ ᱠᱟᱱᱟ, ᱟᱯᱮ ᱟᱹᱰᱤᱜᱟᱱ ᱢᱩᱨᱛᱤ ᱠᱚ ᱵᱚᱸᱜᱟᱭᱮᱫᱼᱟ, ᱱᱚᱣᱟ ᱡᱟᱦᱮᱨ ᱜᱟᱲ ᱵᱷᱤᱛᱤᱨ ᱨᱮᱦᱚᱸ ᱢᱩᱨᱛᱤ ᱠᱚᱠᱚ ᱟᱹᱰᱤᱜᱟᱱ ᱴᱷᱟᱶ ᱠᱚᱨᱮ ᱠᱚ ᱵᱚᱸᱜᱟᱭᱮᱫᱼᱟ, ᱚᱱᱟ ᱤᱫᱤ ᱠᱟᱛᱮ ᱟᱹᱵᱤᱱ ᱪᱮᱫ ᱵᱤᱱ ᱞᱟᱹᱭᱟ? ᱡᱟᱦᱟᱸ ᱡᱟᱦᱮᱨ ᱜᱟᱲ ᱨᱮ ᱢᱟᱱᱮ ᱢᱩᱨᱛᱤ ᱠᱚ ᱵᱚᱸᱜᱟᱭᱮᱫᱼᱟ, ᱚᱱᱟ ᱫᱚ ᱢᱟᱱᱮ ᱫᱷᱚᱨᱚᱢ ᱜᱟᱲ ᱨᱮ ᱩᱱᱠᱩ ᱫᱚᱠᱚ ᱛᱟᱞᱚᱢ ᱯᱟᱨᱚᱢ ᱟᱠᱟᱫᱼᱟ᱾ ᱟᱨ ᱚᱱᱟ ᱫᱚ ᱢᱩᱨᱛᱤ ᱫᱚ ᱵᱟᱵᱚᱱ ᱵᱚᱸᱜᱟᱭᱟ, ᱟᱵᱚ ᱫᱚ ᱫᱟᱦᱨᱮ ᱫᱷᱤᱨᱤ ᱚᱛ ᱠᱚᱨᱮ ᱵᱚᱱ ᱵᱚᱸᱜᱟ ᱵᱩᱨᱩᱜᱼᱟ, ᱚᱱᱟᱜᱮ᱾ ᱟᱨ ᱩᱱᱠᱩ ᱡᱟᱦᱟᱸᱭ ᱠᱚ ᱱᱟᱜ ᱢᱩᱨᱛᱤ ᱠᱚ ᱵᱚᱸᱜᱟᱭᱮᱫᱼᱟ, ᱩᱱᱠᱩ ᱫᱚ ᱟᱫᱚ ᱥᱩᱠ ᱥᱟᱶᱟᱨ ᱫᱚ ᱵᱟᱠᱚ ᱧᱟᱢᱟ᱾ ᱤᱠᱷᱟᱹᱱ ᱛᱮᱦᱮᱧ ᱫᱚ ᱱᱟᱦᱟᱜ ᱩᱱᱠᱩ ᱫᱚ ᱵᱟᱠᱚ ᱵᱩᱡᱷᱟᱹᱣ ᱫᱟᱲᱮᱭᱟᱜᱼᱟ ᱟᱨ ᱵᱟᱠᱚ ᱵᱷᱟᱹᱵᱤᱛ ᱫᱟᱲᱮᱭᱟᱜᱼᱟ᱾ ᱚᱠᱛᱚ ᱜᱮ ᱱᱟᱦᱟᱜ ᱵᱩᱡᱷᱟᱹᱣ ᱦᱚᱪᱚ ᱠᱚᱣᱟ, ᱩᱱᱠᱩ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱱᱟᱦᱟᱜ ᱠᱚ ᱵᱤᱪᱟᱹᱨᱟ᱾ ᱤᱠᱷᱟᱹᱱ ᱩᱱᱠᱩ ᱫᱚ ᱪᱮᱫ ᱤᱧ ᱢᱮᱱᱟ, ᱩᱱᱠᱩ ᱱᱟᱱᱟ ᱯᱤᱲᱟᱹ ᱠᱚ ᱧᱟᱢᱟ᱾ ᱡᱟᱦᱟᱸᱭ ᱢᱩᱨᱛᱤ ᱯᱩᱡᱟᱹ ᱡᱟᱦᱟᱸ ᱠᱚᱨᱮ ᱠᱚ ᱢᱟᱱᱮ ᱠᱚᱨᱟᱣᱮᱫᱼᱟ, ᱱᱤᱛᱚᱜ ᱵᱚᱱ ᱧᱮᱞᱮᱫᱼᱟ ᱟᱹᱰᱤᱜᱟᱱ ᱡᱟᱭᱜᱟ ᱨᱮᱠᱚ ᱠᱚᱨᱟᱣᱮᱫᱼᱟ᱾ ᱤᱠᱷᱟᱹᱱ ᱩᱱᱠᱩ ᱫᱚ, ᱩᱱᱠᱩ ᱡᱟᱦᱟᱸᱭ ᱠᱚ ᱵᱚᱸᱜᱟᱭᱮᱫᱼᱟ, ᱩᱱᱠᱩ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱠᱩᱠᱞᱤ ᱠᱚ ᱫᱚᱦᱚᱭ ᱢᱟ ᱡᱮ ᱚᱠᱟᱛᱮ ᱟᱠᱚ ᱥᱚᱵᱷᱟ ᱠᱚ ᱧᱟᱢᱚᱜᱼᱟ᱾ ᱤᱠᱷᱟᱹᱱ ᱚᱱᱟ ᱨᱮᱫᱚ ᱥᱩᱠ ᱥᱟᱶᱟᱨ ᱡᱤᱱᱤᱥ ᱵᱟᱭ ᱧᱟᱢᱚᱜᱚᱜᱼᱟ᱾ ᱵᱚᱸᱜᱟ ᱜᱮᱥᱮᱫ ᱠᱚ ᱵᱚᱸᱜᱟᱭᱮᱫᱼᱟ, ᱤᱠᱷᱟᱹᱱ ᱚᱱᱟ ᱫᱚ ᱮᱴᱟᱜ ᱫᱷᱚᱨᱚᱢ ᱛᱮ ᱪᱟᱞᱟᱜ ᱠᱟᱱᱟ, ᱦᱤᱱᱫᱩ ᱫᱷᱚᱨᱚᱢ ᱞᱮᱠᱟᱱᱟᱜ ᱵᱚᱸᱜᱟ ᱪᱟᱞᱟᱜ ᱠᱟᱱᱟ᱾ ᱤᱠᱷᱟᱹᱱ ᱟᱵᱚ ᱥᱟᱨᱱᱟ ᱫᱷᱚᱨᱚᱢ ᱵᱚᱱ ᱞᱟᱹᱭᱚᱜᱚᱜ ᱠᱟᱱᱟ᱾ ᱥᱟᱨᱱᱟ ᱫᱷᱚᱨᱚᱢ ᱞᱮᱠᱟ ᱛᱮᱫᱚ ᱵᱟᱭ ᱪᱟᱞᱟᱜ ᱠᱟᱱᱟ᱾ ᱮᱱᱠᱷᱟᱱ ᱚᱱᱠᱟ ᱛᱮᱫᱚ ᱟᱵᱚ ᱢᱟᱨᱟᱝ ᱵᱩᱨᱩ ᱡᱟᱦᱮᱨ ᱟᱭᱳ ᱫᱚ ᱫᱟᱲᱮ ᱦᱚᱸ ᱵᱟᱠᱚ ᱮᱢ ᱫᱟᱲᱮᱭᱟᱵᱚᱱᱟ, ᱛᱷᱩᱢ ᱜᱮ ᱦᱚᱸ ᱵᱟᱠᱚ ᱮᱢ ᱫᱟᱲᱮᱭᱟᱜᱼᱟ᱾ ᱠᱷᱟᱹᱞᱤ ᱵᱚᱸᱜᱟ ᱜᱮᱥᱮ ᱵᱚᱱ ᱵᱚᱸᱜᱟᱭᱮᱜᱼᱟ ᱢᱚᱱᱮ ᱵᱷᱩᱞᱟᱹᱣ ᱞᱮᱠᱟ, ᱮᱱᱠᱷᱟᱱ ᱫᱚ ᱚᱸᱰᱮ ᱫᱚ ᱥᱩᱠ ᱥᱟᱱᱛ ᱡᱤᱱᱤᱥ ᱵᱟᱭ ᱧᱟᱢᱚᱜᱚᱜᱼᱟ᱾ ᱟᱹᱰᱤ ᱟᱭᱢᱟ ᱥᱟᱨᱦᱟᱣ ᱜᱚᱢᱠᱮ᱾ ᱦᱳᱭ, ᱟᱨ ᱢᱟ ᱢᱩᱪᱟᱹᱫ᱾